ᱜᱚᱢᱠᱮ, ᱡᱚᱦᱟᱨ ᱜᱮ᱾ ᱡᱚᱦᱟᱨ ᱜᱮ᱾ ᱟᱯᱮ ᱢᱤᱫ ᱫᱷᱟᱣ ᱦᱚᱸ ᱰᱮᱵᱽᱨᱟ ᱥᱤᱫᱩ ᱠᱟᱹᱱᱦᱩ ᱱᱚᱣᱟ ᱢᱮᱢᱳᱨᱤᱭᱟᱞ ᱥᱟᱱᱛᱟᱞᱤ ᱢᱤᱰᱤᱭᱟᱢ ᱟᱵᱟᱥᱤᱠ ᱥᱠᱩᱞ, ᱟᱯᱮ ᱚᱸᱰᱮ ᱪᱟᱞᱟᱣ ᱠᱟᱛᱮ ᱢᱤᱫᱴᱟᱝ ᱵᱷᱤᱰᱤᱭᱳ ᱛᱟᱞᱟ ᱛᱮᱜᱮ ᱯᱮ ᱵᱟᱨᱛᱟ ᱯᱮ ᱮᱢ ᱞᱮᱫᱟ᱾ ᱚᱱᱟ ᱥᱠᱩᱞ ᱠᱷᱚᱱ, ᱡᱟᱦᱟᱸ ᱫᱚ ᱥᱟᱱᱛᱟᱲᱤ ᱢᱤᱰᱤᱭᱟᱢ ᱛᱮ ᱪᱟᱞᱟᱜ ᱠᱟᱱ ᱛᱟᱵᱚᱱᱟ, ᱟᱨ ᱠᱟᱹᱴᱤᱡ ᱠᱟᱹᱴᱤᱡ ᱢᱟᱹᱭ ᱵᱟᱹᱵᱩ ᱠᱚᱠᱚ ᱵᱷᱚᱨᱛᱤ ᱠᱟᱱᱟ᱾ ᱟᱫᱚ ᱚᱱᱟ ᱠᱷᱚᱱ ᱜᱮ ᱟᱹᱰᱤ ᱦᱚᱲᱟᱜ ᱠᱩᱠᱞᱤ ᱛᱟᱦᱮᱸ ᱠᱟᱱ ᱜᱮᱭᱟ ᱡᱮ ᱪᱮᱫ ᱞᱮᱠᱟ ᱠᱟᱛᱮ ᱮᱰᱢᱤᱥᱚᱱ ᱠᱚ ᱜᱟᱱᱚᱜᱼᱟ᱾ ᱟᱫᱚ ᱚᱱᱟ ᱨᱮ ᱠᱤ ᱡᱟᱦᱟᱱᱟᱜ ᱚᱱᱠᱟᱱᱟᱜ ᱰᱚᱜᱚᱨ ᱠᱚ ᱢᱮᱱᱟᱜᱼᱟ? ᱟᱨ ᱚᱱᱟ ᱥᱠᱩᱞ ᱨᱮᱱᱟᱜ ᱵᱩᱴᱟᱹ ᱠᱟᱹᱡ ᱵᱚᱱ ᱞᱟᱹᱭ ᱞᱮᱠᱷᱟᱱ ᱱᱟᱯᱟᱭ ᱠᱚᱜᱼᱟ ᱢᱟ᱾ ᱟᱫᱚ ᱦᱮᱸ, ᱱᱤᱝᱠᱟᱹ ᱦᱩᱭ ᱜᱚᱫ ᱮᱱ ᱜᱮᱭᱟ ᱢᱤᱫ ᱪᱟᱸᱫᱚ ᱠᱷᱚᱱ ᱢᱟᱲᱟᱝ ᱜᱮ᱾ ᱚᱱᱟ ᱫᱚ ᱰᱮᱵᱽᱨᱟ ᱥᱤᱫᱩ ᱠᱟᱹᱱᱦᱩ ᱢᱮᱢᱳᱨᱤᱭᱟᱞ ᱥᱟᱱᱛᱟᱞᱤ ᱢᱤᱰᱤᱭᱟᱢ ᱟᱵᱟᱥᱤᱠ ᱥᱠᱩᱞ, ᱡᱟᱦᱟᱸ ᱫᱚ ᱜᱳᱯᱟᱞᱯᱩᱨ, ᱚᱱᱟ, ᱦᱮᱸ, ᱜᱩᱨᱩᱜᱚᱸᱡᱽ, ᱰᱮᱵᱽᱨᱟ ᱛᱷᱟᱱᱟ, ᱚᱱᱟ ᱫᱚ ᱯᱚᱥᱪᱤᱢ ᱢᱮᱫᱤᱱᱤᱯᱩᱨ, ᱢᱟᱱᱮ ᱵᱟᱞᱤᱪᱚᱠ ᱠᱷᱚᱱ ᱵᱮᱲᱟ ᱨᱟᱠᱟᱵ ᱥᱮᱫ ᱠᱟᱹᱴᱤᱡ ᱪᱟᱞᱟᱣ ᱦᱩᱭᱩᱜᱼᱟ᱾ ᱪᱮᱫ ᱞᱮᱠᱟ ᱠᱟᱛᱮ ᱪᱟᱞᱟᱜ ᱦᱩᱭᱩᱜᱼᱟ ᱚᱱᱟ ᱫᱚ? ᱦᱮᱸ, ᱟᱫᱚ ᱚᱱᱟ ᱫᱚ ᱵᱟᱞᱤᱪᱚᱠ, ᱚᱠᱚᱭ ᱚᱠᱟ ᱥᱮᱫ ᱠᱷᱚᱱ ᱴᱨᱮᱱ ᱠᱷᱟᱱ ᱴᱨᱮᱱ ᱛᱮ, ᱟᱨ ᱚᱠᱚᱭ ᱵᱟᱥ ᱠᱷᱟᱱ ᱵᱟᱥ ᱡᱳᱜᱟᱡᱳᱜᱽ ᱛᱮ, ᱚᱱᱟ ᱡᱟᱦᱟᱸ ᱵᱟᱞᱤᱪᱚᱠ ᱥᱴᱮᱥᱚᱱ ᱠᱷᱚᱱᱟᱜ ᱥᱮ ᱵᱟᱞᱤᱪᱚᱠ ᱵᱟᱥ ᱥᱴᱮᱱᱰ ᱠᱷᱚᱱᱟᱜ ᱪᱟᱞᱟᱣ ᱜᱟᱱᱚᱜᱼᱟ, ᱡᱟᱦᱟᱸ ᱫᱚ ᱥᱚᱵᱚᱝ ᱛᱮᱢᱟᱛᱷᱟᱱ ᱥᱮᱫ ᱪᱟᱞᱟᱜ ᱠᱟᱱ ᱫᱚ, ᱚᱱᱟᱛᱮ ᱤᱱᱠᱟᱹ 3-4 ᱠᱤᱞᱳᱢᱤᱴᱟᱨ ᱪᱟᱞᱟᱣ ᱠᱟᱛᱮ ᱫᱚᱠᱠᱷᱤᱱ ᱱᱟᱠᱷᱟ ᱟᱨ ᱠᱟᱹᱡ ᱦᱤᱡᱩᱜ ᱦᱩᱭᱩᱜᱼᱟ, ᱵᱚᱞᱚᱱ ᱦᱩᱭᱩᱜᱼᱟ ᱵᱷᱤᱛᱤᱨ ᱧᱚᱜ᱾ ᱟᱫᱚ ᱚᱸᱰᱮᱱᱟᱜ ᱢᱤᱫᱴᱟᱝ ᱱᱳᱴᱤᱯᱷᱤᱠᱮᱥᱚᱱ ᱦᱚᱞᱟ ᱜᱮ ᱧᱟᱢ ᱟᱠᱟᱱᱟ᱾ ᱚᱱᱟ ᱫᱚ ᱦᱩᱭᱩᱜ ᱠᱟᱱᱟ, 12/11/2024 ᱨᱮ ᱩᱱᱠᱩ ᱢᱤᱫᱴᱟᱝ ᱱᱳᱴᱤᱯᱷᱤᱠᱮᱥᱚᱱ ᱠᱚ ᱮᱢ ᱟᱠᱟᱫᱟ ᱮᱰᱢᱤᱥᱚᱱ ᱵᱟᱠᱷᱨᱟ ᱛᱮᱜᱮ᱾ ᱟᱫᱚ ᱚᱱᱟᱜᱮ, ᱚᱸᱰᱮ ᱪᱟᱞᱟᱣ ᱦᱩᱭ ᱞᱮᱱ ᱫᱷᱤᱨᱤ ᱚᱱᱟ ᱨᱮᱭᱟᱜ ᱵᱷᱤᱰᱤᱭᱳ ᱧᱮᱞ ᱠᱟᱛᱮ ᱟᱹᱰᱤ ᱦᱚᱲ ᱜᱮ ᱚᱱᱠᱟ ᱠᱩᱠᱞᱤ ᱯᱮ ᱫᱚᱦᱚ ᱟᱠᱟᱫᱟ ᱡᱮ ᱚᱸᱰᱮ ᱪᱮᱫ ᱞᱮᱠᱟᱛᱮ ᱜᱤᱫᱽᱨᱟᱹ ᱵᱷᱚᱨᱛᱤ ᱠᱚ ᱦᱩᱭᱩᱜᱼᱟ ᱥᱮ ᱛᱤᱥ ᱠᱚᱛᱮ ᱚᱸᱰᱮ ᱯᱷᱚᱨᱢ ᱠᱚ ᱩᱰᱩᱠᱚᱜ ᱠᱟᱱᱟ, ᱱᱚᱣᱟ ᱵᱟᱠᱷᱨᱟ ᱛᱮ ᱟᱹᱰᱤ ᱦᱚᱲ ᱠᱩᱠᱞᱤ ᱠᱚ ᱫᱚᱦᱚ ᱟᱠᱟᱫᱟ᱾ ᱟᱫᱚ ᱚᱱᱟᱜᱮ ᱱᱚᱣᱟ ᱵᱟᱰᱟᱭ ᱠᱟᱱ ᱛᱮᱜᱮ ᱚᱱᱟ ᱠᱟᱹᱡ ᱞᱟᱹᱭ ᱥᱟᱰᱮ ᱦᱩᱭᱩᱜ ᱠᱟᱱᱟ᱾ ᱟᱫᱚ ᱚᱱᱟ ᱥᱠᱩᱞ ᱨᱮ ᱯᱷᱚᱨᱢ ᱫᱚ ᱮᱢᱚᱜᱚᱜ ᱠᱟᱱᱟ 20/11/2024 ᱛᱟᱹᱨᱤᱠᱷ ᱠᱷᱚᱱ 6/12/2024 ᱛᱟᱹᱨᱤᱠᱷ ᱦᱟᱹᱵᱤᱡ᱾ ᱦᱮᱸ, ᱚᱱᱟ ᱫᱚ ᱵᱟᱹᱥᱭᱟᱹᱢ 11 ᱴᱟᱲᱟᱝ ᱠᱷᱚᱱ ᱢᱟᱸᱡᱟᱱ ᱵᱮᱲᱟ ᱥᱮ ᱛᱟᱨᱟᱥᱤᱧ 4 ᱵᱟᱡᱟᱜ ᱦᱟᱹᱵᱤᱡ ᱛᱮᱜᱮ᱾ ᱟᱨ ᱡᱚᱛᱚᱢ ᱜᱮ ᱚᱱᱟ ᱫᱚ ᱪᱷᱩᱴᱤ ᱫᱤᱱ ᱵᱟᱫ ᱠᱟᱛᱮ, ᱵᱮᱜᱚᱨ ᱛᱮ᱾ ᱟᱨ ᱯᱷᱚᱨᱢ ᱨᱮᱭᱟᱜ ᱜᱚᱱᱚᱝ ᱫᱚ 10 ᱴᱟᱠᱟ ᱠᱟᱱᱟ᱾ ᱟᱨ ᱚᱱᱟ ᱯᱷᱚᱨᱢ ᱫᱚ ᱧᱟᱢᱚᱜᱼᱟ ᱵᱤᱨᱫᱟᱹᱜᱟᱲ ᱨᱮᱭᱟᱜ ᱡᱟᱦᱟᱸ ᱚᱯᱷᱤᱥ, ᱚᱸᱰᱮ ᱠᱷᱚᱱ ᱜᱮ ᱧᱟᱢᱚᱜᱼᱟ᱾ ᱟᱨ ᱯᱷᱚᱨᱢ ᱦᱟᱛᱟᱣ ᱟᱨ ᱡᱚᱢᱟ ᱨᱮᱭᱟᱜ ᱢᱩᱪᱟᱹᱫ ᱢᱟᱹᱦᱤᱛ ᱫᱚ ᱦᱩᱭᱩᱜ ᱠᱟᱱᱟ, ᱯᱷᱚᱨᱢ ᱫᱚ ᱮᱢᱚᱜᱚᱜ ᱠᱟᱱᱟ 20/11/2024 ᱛᱟᱹᱨᱤᱠᱷ ᱠᱷᱚᱱ 6/12/2024 ᱛᱟᱹᱨᱤᱠᱷ, ᱤᱱᱟᱹ ᱢᱩᱫᱽ ᱨᱮᱜᱮ ᱡᱚᱢᱟ ᱦᱩᱭᱩᱜᱼᱟ, ᱦᱟᱛᱟᱣ ᱠᱟᱛᱮ ᱡᱚᱢᱟ ᱦᱩᱭᱩᱜᱼᱟ, ᱪᱷᱩᱴᱤ ᱫᱤᱱ ᱫᱚ ᱵᱟᱫ᱾ ᱟᱨ ᱯᱷᱚᱨᱢ ᱥᱟᱶᱛᱮ ᱡᱟᱦᱟᱸ ᱡᱟᱦᱟᱸ ᱠᱚ ᱞᱟᱜᱟᱜ ᱫᱚ, ᱱᱚᱰᱮ ᱚᱱᱟ ᱠᱚ ᱢᱮᱱ ᱠᱟᱫᱟ᱾ ᱡᱟᱦᱟᱸᱭ ᱯᱟᱹᱴᱷᱩᱣᱟᱹ ᱠᱟᱱᱟᱭ, ᱡᱟᱦᱟᱸᱭ ᱜᱤᱫᱽᱨᱟᱹ ᱦᱟᱸᱜ ᱚᱸᱰᱮ ᱵᱚᱱ ᱵᱷᱚᱨᱛᱤ ᱵᱚᱱ ᱞᱟᱹᱭᱮᱫ ᱫᱚ, ᱩᱱᱤ ᱜᱤᱫᱽᱨᱟᱹ ᱵᱟᱨᱛᱷ ᱥᱟᱨᱴᱤᱯᱷᱤᱠᱮᱴ ᱥᱮ ᱡᱚᱱᱢᱚ ᱥᱟᱨᱴᱤᱯᱷᱤᱠᱮᱴ, ᱟᱨ ᱩᱱᱤ ᱡᱟᱦᱟᱸᱭ ᱜᱤᱫᱽᱨᱟᱹ ᱢᱟᱹᱭ ᱥᱮ ᱵᱟᱹᱵᱩ ᱦᱟᱸᱜ ᱵᱷᱚᱨᱛᱤ ᱵᱚᱱ ᱞᱟᱹᱭᱮᱫ ᱫᱚ, ᱩᱱᱤᱭᱟᱜ ᱟᱫᱷᱟᱨ ᱠᱟᱨᱰ, ᱟᱭᱳᱼᱵᱟᱵᱟ ᱟᱫᱷᱟᱨ ᱠᱟᱨᱰ ᱨᱮᱱᱟᱜ ᱡᱮᱨᱚᱠᱥ, ᱟᱨ ᱠᱟᱥᱴ ᱥᱟᱨᱴᱤᱯᱷᱤᱠᱮᱴ ᱨᱮᱭᱟᱜ ᱡᱮᱨᱚᱠᱥ, ᱚᱱᱟ ᱠᱚ ᱞᱟᱜᱟᱜᱼᱟ᱾ ᱟᱨ ᱜᱤᱫᱽᱨᱟᱹᱣᱟᱜ ᱦᱟᱞᱮ ᱜᱮ ᱪᱷᱚᱵᱤ ᱛᱩᱞᱟᱹᱣ ᱟᱠᱟᱱ, ᱢᱟᱱᱮ ᱯᱷᱳᱴᱳ ᱛᱩᱞᱟᱹᱣ ᱟᱠᱟᱱ, ᱠᱟᱞᱟᱨ ᱯᱷᱳᱴᱳ, ᱨᱚᱝᱜᱤᱱ ᱯᱷᱳᱴᱳ ᱯᱮᱭᱟ ᱞᱟᱜᱟᱜᱼᱟ᱾ ᱟᱨ ᱯᱷᱚᱨᱢ ᱥᱟᱶᱛᱮ ᱡᱟᱦᱟᱸ ᱡᱟᱦᱟᱸ ᱠᱚ ᱠᱷᱚᱡᱽ ᱟᱠᱟᱱ ᱫᱚ, ᱡᱷᱚᱛᱚ ᱜᱮ ᱚᱱᱟᱛᱮ ᱮᱢ ᱦᱩᱭᱩᱜᱼᱟ᱾ ᱡᱟᱦᱟᱱᱟᱜ ᱰᱚᱠᱩᱢᱮᱱᱴ ᱵᱟᱝ ᱛᱟᱦᱮᱸ ᱞᱮᱱᱠᱷᱟᱱ ᱚᱱᱟ ᱫᱚ ᱵᱟᱹᱛᱤᱞᱚᱜᱼᱟ ᱢᱮᱱᱛᱮ ᱱᱚᱝᱠᱟᱱ ᱠᱟᱛᱷᱟ ᱢᱮᱱᱟᱜᱼᱟ᱾ ᱟᱨ ᱵᱟᱪᱷᱱᱟᱣ ᱨᱮᱱᱟᱜ ᱦᱚᱨᱟ, ᱚᱸᱰᱮ ᱜᱤᱫᱽᱨᱟᱹ ᱵᱷᱚᱨᱛᱤ ᱨᱮᱭᱟᱜ ᱡᱟᱦᱟᱸ ᱵᱟᱪᱷᱱᱟᱣ ᱟᱹᱨᱤ ᱠᱚ ᱞᱟᱹᱭ ᱠᱟᱫᱟ, ᱚᱱᱟ ᱫᱚ ᱱᱚᱝᱠᱟ ᱠᱟᱱᱟ ᱡᱮ ᱥᱚᱨᱠᱟᱨᱤ ᱟᱹᱨᱤ ᱞᱮᱠᱟᱛᱮ ᱯᱨᱤ ᱯᱨᱟᱭᱢᱟᱨᱤ ᱠᱷᱚᱱ 5 ᱪᱟᱱᱟᱪ ᱦᱟᱹᱵᱤᱡ ᱩᱱᱠᱩ ᱜᱤᱫᱽᱨᱟᱹ ᱠᱚᱣᱟᱜ ᱫᱚ ᱞᱚᱴᱟᱨᱤ ᱦᱩᱭᱩᱜᱼᱟ᱾ ᱞᱚᱴᱟᱨᱤ ᱛᱟᱞᱟᱛᱮ ᱩᱱᱠᱩ ᱜᱤᱫᱽᱨᱟᱹ ᱫᱚᱠᱚ ᱵᱟᱪᱷᱚᱱᱚᱜᱼᱟ᱾ ᱟᱨ ᱞᱚᱴᱟᱨᱤ ᱢᱟᱹᱦᱤᱛ ᱫᱚ ᱦᱩᱭᱩᱜ ᱠᱟᱱᱟ 23 ᱰᱤᱥᱮᱢᱵᱚᱨ, ᱢᱟᱱᱮ 23ᱥᱮ ᱰᱤᱥᱮᱢᱵᱚᱨ, ᱚᱠᱛᱚ ᱫᱚ 12 ᱴᱟᱲᱟᱝ 30 ᱴᱤᱲᱤᱡ, ᱢᱟᱱᱮ 12:30ᱴᱟ ᱨᱮ᱾ ᱟᱨ 6 ᱪᱟᱱᱟᱪ ᱠᱷᱚᱱ 9 ᱪᱟᱱᱟᱪ ᱦᱟᱹᱵᱤᱡ ᱫᱚ ᱮᱰᱢᱤᱥᱚᱱ ᱴᱮᱥᱴ ᱦᱩᱭᱩᱜ ᱛᱟᱠᱚᱣᱟ, ᱢᱟᱱᱮ ᱵᱤᱱᱤᱰ ᱦᱩᱭᱩᱜᱼᱟ, ᱵᱤᱱᱤᱰ ᱛᱟᱞᱟᱛᱮ᱾ ᱚᱱᱟ ᱵᱤᱱᱤᱰ ᱨᱮᱭᱟᱜ ᱢᱟᱹᱦᱤᱛ ᱫᱚ ᱱᱚᱰᱮ ᱴᱷᱟᱲᱚ ᱜᱚᱴᱟ ᱢᱮᱱᱟᱜᱼᱟ 23 ᱰᱤᱥᱮᱢᱵᱚᱨ 2024, ᱢᱟᱱᱮ 23ᱥᱮ ᱰᱤᱥᱮᱢᱵᱚᱨ 2024᱾ ᱚᱠᱛᱚ ᱫᱚ 12 ᱴᱟᱲᱟᱝ ᱠᱷᱚᱱ 1 ᱴᱟᱲᱟᱝ, ᱢᱟᱱᱮ 12ᱴᱟ ᱠᱷᱚᱱ 1ᱴᱟ ᱦᱟᱹᱵᱤᱡ᱾ ᱟᱨ ᱪᱮᱫ ᱪᱮᱫ ᱥᱟᱛᱟᱢ ᱪᱮᱛᱟᱱ ᱚᱸᱰᱮ ᱵᱤᱱᱤᱰ ᱦᱩᱭᱩᱜᱼᱟ, ᱚᱱᱟ ᱫᱚᱠᱚ ᱞᱟᱹᱭ ᱠᱟᱫᱟ ᱮᱞᱠᱷᱟ, ᱤᱝᱞᱤᱥ, ᱥᱟᱱᱛᱟᱲᱤ, ᱟᱨ ᱥᱟᱶᱛᱟ ᱟᱹᱠᱤᱞ ᱥᱮ ᱥᱳᱥᱟᱞ ᱥᱴᱟᱰᱤᱡᱽ, ᱟᱨ ᱡᱮᱱᱟᱨᱮᱞ ᱱᱚᱞᱮᱡᱽ᱾ ᱱᱚᱣᱟ ᱠᱚ ᱥᱟᱛᱟᱢ ᱪᱮᱛᱟᱱ ᱨᱮ ᱚᱸᱰᱮ ᱵᱤᱱᱤᱰ ᱦᱩᱭᱩᱜᱼᱟ 25 ᱱᱚᱢᱵᱚᱨ ᱨᱮᱭᱟᱜ᱾ ᱟᱨ ᱡᱟᱦᱟᱸᱭ ᱜᱤᱫᱽᱨᱟᱹ ᱠᱚ ᱦᱟᱸᱜ ᱱᱚᱣᱟ ᱨᱮ ᱜᱟᱱ ᱥᱟᱹᱛ ᱫᱚᱠᱚ, ᱩᱱᱠᱩ ᱫᱚ ᱚᱯᱷᱤᱥ ᱠᱷᱚᱱᱟᱜ ᱠᱚ ᱵᱟᱰᱟᱭ ᱦᱚᱪᱚ ᱠᱚᱣᱟ᱾ ᱱᱤᱭᱟᱹ ᱱᱤᱝᱠᱟᱹᱱᱟᱜ ᱱᱚᱣᱟ ᱰᱚᱜᱚᱨ ᱧᱟᱢ ᱟᱠᱟᱱᱟ᱾ ᱟᱫᱚ ᱢᱟ ᱡᱟᱦᱟᱸᱭ ᱱᱚᱝᱠᱟ ᱠᱩᱠᱞᱤ ᱠᱚᱯᱮ ᱫᱚᱦᱚ ᱞᱮᱫ ᱛᱟᱵᱚᱱ ᱫᱚ, ᱩᱱᱠᱩ ᱫᱚ ᱚᱱᱟ ᱥᱠᱩᱞ ᱥᱟᱞᱟᱜ ᱥᱟᱹᱜᱟᱹᱭ ᱫᱚᱦᱚᱭ ᱛᱟᱵᱚᱱ ᱯᱮ ᱟᱨ ᱥᱮᱱ ᱠᱟᱛᱮ ᱧᱟᱯᱟᱢ ᱛᱟᱵᱚᱱ ᱯᱮ, ᱯᱷᱚᱨᱢ ᱠᱚ ᱛᱩᱞᱟᱹᱣ ᱛᱟᱵᱚᱱ ᱯᱮ, ᱚᱸᱰᱮ ᱠᱷᱚᱱᱟᱜ ᱡᱟᱹᱥᱛᱤ ᱫᱚ ᱟᱨᱚ ᱯᱮ ᱵᱟᱰᱟᱭ ᱧᱟᱢ ᱛᱟᱵᱚᱱᱟ᱾ ᱱᱤᱭᱟᱹ ᱜᱮ ᱟᱯᱮᱭᱟᱜ ᱠᱩᱠᱞᱤ ᱡᱟᱦᱟᱸ ᱛᱟᱦᱮᱸ ᱠᱟᱱ ᱛᱮ ᱟᱨᱚ ᱱᱚᱰᱮ ᱞᱟᱹᱭ ᱫᱚᱦᱲᱟᱭᱮᱱᱟ ᱪᱟᱹᱭ ᱪᱚᱢᱯᱟ ᱤᱭᱩᱴᱤᱭᱩᱵᱽ ᱪᱮᱱᱮᱞ ᱠᱷᱚᱱᱟᱜ᱾ ᱟᱪᱪᱷᱟ᱾ ᱟᱪᱪᱷᱟ ᱢᱩᱨᱢᱩ ᱜᱚᱢᱠᱮ, ᱟᱪᱪᱷᱟ, ᱱᱚᱜᱼᱚᱸᱰᱮ ᱡᱟᱦᱟᱸᱭ ᱱᱚᱣᱟ ᱰᱮᱵᱽᱨᱟ ᱨᱮᱱᱟᱜ ᱥᱤᱫᱩ ᱠᱟᱹᱱᱦᱩ ᱢᱮᱢᱳᱨᱤᱭᱟᱞ ᱥᱟᱱᱛᱟᱲᱤ ᱢᱤᱰᱤᱭᱟᱢ ᱥᱠᱩᱞ ᱨᱮ ᱡᱟᱦᱟᱸ ᱱᱚᱣᱟ ᱵᱷᱚᱨᱛᱤ ᱠᱚ ᱢᱟᱱᱮ ᱦᱩᱭ ᱞᱟᱹᱜᱤᱫᱚᱜ ᱠᱟᱱᱟ, ᱟᱪᱪᱷᱟ, ᱱᱚᱰᱮ ᱡᱟᱦᱟᱸᱭ ᱜᱤᱫᱽᱨᱟᱹ ᱠᱚ ᱦᱟᱸᱜ ᱠᱚ ᱯᱟᱲᱦᱟᱜ ᱞᱟᱹᱜᱤᱫᱚᱜ ᱠᱟᱱᱟ, ᱩᱱᱠᱩᱣᱟᱜ ᱦᱳᱥᱴᱮᱞ ᱯᱷᱮᱥᱤᱞᱤᱴᱤ ᱪᱮᱫ ᱞᱮᱠᱟ ᱢᱮᱱᱟᱜ ᱟᱠᱟᱫᱟ, ᱚᱱᱟ ᱠᱟᱹᱴᱤᱡ ᱞᱟᱹᱭ ᱛᱟᱵᱚᱱ᱾ ᱚᱸᱰᱮ ᱟᱫᱚ ᱪᱟᱞᱟᱣ ᱠᱟᱛᱮ ᱧᱮᱞ ᱟᱹᱜᱩ ᱦᱩᱭ ᱠᱟᱱᱟ ᱛᱚ, ᱱᱚᱣᱟ ᱫᱚ 2024 ᱥᱟᱞ ᱨᱮᱭᱟᱜ ᱢᱟᱨᱪ ᱪᱟᱸᱫᱳ ᱥᱮᱫ ᱜᱮ ᱮᱦᱚᱵ ᱮᱱᱟ, ᱢᱤᱫ ᱥᱮᱨᱢᱟ ᱦᱚᱸ ᱟᱹᱣᱨᱤ ᱯᱩᱨᱟᱹᱣᱟ᱾ ᱟᱫᱚ ᱚᱸᱰᱮ ᱡᱟᱦᱟᱸ ᱞᱮᱠᱟ ᱧᱮᱞ ᱠᱟᱱᱟ, ᱚᱸᱰᱮ ᱫᱚ ᱯᱩᱨᱟᱹᱯᱩᱨᱤ ᱜᱮ ᱥᱚᱨᱠᱟᱨᱟᱜ ᱠᱷᱚᱨᱪᱟ ᱠᱟᱱᱟ᱾ ᱚᱸᱰᱮ ᱜᱤᱫᱽᱨᱟᱹ ᱠᱚ ᱛᱟᱦᱮᱱᱟ, ᱵᱷᱤᱱᱟᱹ ᱵᱷᱤᱱᱟᱹ ᱩᱱᱠᱩᱣᱟᱜ ᱵᱤᱪᱷᱱᱟᱹ ᱠᱚ ᱢᱮᱱᱟᱜᱼᱟ, ᱵᱷᱤᱱᱟᱹ ᱵᱷᱤᱱᱟᱹ ᱩᱱᱠᱩᱣᱟᱜ ᱰᱨᱚᱭᱟᱨ ᱠᱚ ᱢᱮᱱᱟᱜ ᱛᱟᱠᱚᱣᱟ, ᱪᱮᱭᱟᱨ ᱠᱚ ᱴᱮᱵᱤᱞ ᱠᱚ ᱢᱮᱱᱟᱜ ᱛᱟᱠᱚᱣᱟ᱾ ᱟᱨ ᱩᱱᱠᱩ ᱜᱤᱫᱽᱨᱟᱹ ᱠᱚ ᱚᱸᱰᱮ ᱡᱟᱦᱟᱸᱭ ᱠᱚ ᱛᱟᱦᱮᱱ ᱫᱚ, ᱡᱚᱢ ᱧᱩ ᱨᱮᱭᱟᱜ ᱥᱟᱱᱟᱢ ᱞᱮᱠᱟᱱ ᱠᱷᱚᱨᱚᱪ ᱠᱷᱚᱨᱪᱟ, ᱴᱤᱯᱷᱤᱱ ᱠᱷᱚᱱ ᱮᱦᱚᱵ ᱠᱟᱛᱮ ᱫᱟᱠᱟ ᱫᱟᱜ ᱢᱟᱹᱰᱤ ᱡᱚᱢ ᱨᱮᱭᱟᱜ ᱡᱟᱦᱟᱸ ᱠᱷᱚᱨᱚᱪ ᱠᱷᱚᱨᱪᱟ, ᱡᱚᱛᱚ ᱥᱚᱨᱠᱟᱨᱮ ᱮᱢᱚᱜ ᱠᱟᱱᱟ᱾ ᱟᱨ ᱩᱱᱠᱩ ᱜᱤᱫᱽᱨᱟᱹ ᱠᱚ ᱧᱮᱞ ᱞᱟᱹᱜᱤᱫ ᱛᱮᱦᱚᱸ ᱚᱸᱰᱮ ᱢᱮᱱᱟᱜ ᱠᱚᱣᱟ, ᱠᱚᱲᱟ ᱜᱤᱫᱽᱨᱟᱹ ᱠᱩᱲᱤ ᱜᱤᱫᱽᱨᱟᱹ ᱡᱚᱛᱚ ᱧᱮᱞ ᱞᱟᱹᱜᱤᱫ ᱛᱮᱦᱚᱸ ᱢᱮᱱᱟᱜ ᱠᱚᱣᱟ᱾ ᱟᱨ ᱠᱳᱪᱤᱝ ᱫᱚ ᱟᱹᱣᱨᱤ ᱮᱦᱚᱵᱚᱜᱼᱟ, ᱛᱚ ᱠᱳᱪᱤᱝ ᱦᱚᱸ ᱮᱦᱚᱵ ᱨᱮᱭᱟᱜ ᱠᱟᱛᱷᱟ ᱠᱟᱱᱟ᱾ ᱯᱟᱞᱮ ᱞᱚᱜᱚᱱ ᱧᱚᱜ ᱜᱮ ᱩᱥᱟᱹᱨᱟ ᱜᱮ ᱮᱦᱚᱵᱚᱜᱼᱟ ᱢᱮᱱᱛᱮ ᱱᱚᱝᱠᱟᱱ ᱠᱷᱚᱵᱚᱨ ᱢᱮᱱᱟᱜᱼᱟ᱾ ᱢᱟᱱᱮ ᱥᱤᱠᱩᱨᱤᱴᱤ ᱥᱮᱫ ᱛᱮᱫᱚ ᱠᱳᱱᱳ, ᱦᱮᱸ, ᱵᱟᱝ, ᱢᱟᱱᱮ ᱜᱚᱴᱟ ᱫᱷᱟᱨᱮ ᱵᱟᱝ, ᱵᱟᱝ, ᱚᱱᱟ ᱫᱚ ᱵᱟᱹᱱᱩᱜᱼᱟ᱾ ᱜᱚᱴᱟ ᱫᱷᱟᱨᱮ ᱵᱟᱣᱩᱱᱰᱟᱨᱤ ᱢᱮᱱᱟᱜᱼᱟ᱾ ᱟᱨ ᱚᱸᱰᱮ ᱧᱮᱧᱮᱞ ᱞᱟᱹᱜᱤᱫ ᱢᱮᱱᱟᱜ ᱠᱚᱣᱟ ᱟᱵᱚᱨᱮᱱ ᱦᱚᱲ ᱠᱚᱜᱮ᱾ ᱩᱱᱠᱩ ᱧᱮᱞ ᱠᱚᱣᱟ᱾ ᱛᱤᱱᱟᱹᱜ ᱜᱟᱱ ᱱᱚᱝᱠᱟ ᱠᱟᱹᱣᱰᱤ ᱠᱚ ᱞᱟᱜᱟᱣ ᱫᱟᱲᱮᱭᱟᱜᱼᱟ ᱚᱱᱟ? ᱵᱟᱝ, ᱚᱸᱰᱮ ᱫᱚ ᱠᱟᱹᱣᱰᱤ ᱫᱚ ᱵᱟᱝ ᱞᱟᱜᱟᱜ ᱠᱟᱱᱟ᱾ ᱟᱪᱪᱷᱟ᱾ ᱡᱚᱛᱚ ᱜᱮ ᱚᱱᱟ ᱥᱚᱨᱠᱟᱨᱤ ᱠᱷᱚᱨᱪᱟ ᱛᱮᱜᱮ ᱦᱩᱭᱩᱜ ᱠᱟᱱᱟ᱾ ᱟᱪᱪᱷᱟ, ᱟᱪᱪᱷᱟ᱾ ᱪᱮᱫ ᱦᱚᱸ ᱵᱟᱝ ᱞᱟᱜᱟᱜᱼᱟ ᱚᱱᱟ ᱫᱚ᱾ ᱟᱪᱪᱷᱟ, ᱟᱫᱚ ᱱᱚᱜᱼᱚ ᱱᱚᱰᱮ ᱡᱟᱦᱟᱸ ᱜᱤᱫᱽᱨᱟᱹ ᱠᱚ ᱦᱟᱸᱜ ᱠᱚ ᱯᱟᱲᱦᱟᱜ ᱠᱟᱱ ᱛᱟᱵᱚᱱᱟ ᱥᱟᱱᱛᱟᱞᱤ ᱢᱤᱰᱤᱭᱟᱢ ᱛᱮ, ᱟᱪᱪᱷᱟ, ᱱᱚᱜᱼᱚ ᱱᱟ ᱠᱚ ᱜᱤᱫᱽᱨᱟᱹ ᱠᱚᱣᱟᱜ ᱯᱟᱲᱦᱟᱣ ᱨᱮᱱᱟᱜ ᱚᱱᱟ ᱟᱹᱠᱷᱤᱨ ᱪᱮᱫ ᱞᱮᱠᱟ ᱛᱮᱭᱟᱨ ᱫᱟᱲᱮᱭᱟᱜᱼᱟ ᱱᱚᱰᱮ ᱠᱷᱚᱱᱟᱜ? ᱟᱫᱚ ᱠᱟᱛᱷᱟ ᱫᱚ ᱦᱩᱭᱩᱜ ᱠᱟᱱᱟ, ᱚᱸᱰᱮ ᱢᱤᱰᱤᱭᱟᱢ ᱠᱟᱱᱟ ᱛᱚ, ᱢᱤᱰᱤᱭᱟᱢ ᱢᱟᱱᱮ ᱢᱤᱫᱴᱟᱝ ᱢᱟᱫᱽᱫᱷᱚᱢ ᱛᱟᱞᱟᱛᱮ ᱨᱟᱠᱟᱵ ᱪᱟᱞᱟᱣ᱾ ᱛᱮᱦᱮᱧ ᱟᱵᱚᱨᱮᱱ ᱜᱤᱫᱽᱨᱟᱹ ᱠᱚ ᱵᱟᱝᱞᱟ ᱥᱮ ᱮᱴᱟᱜ ᱯᱟᱹᱨᱥᱤ ᱛᱮ ᱯᱟᱲᱦᱟᱣ ᱵᱮᱜᱚᱨ ᱟᱵᱚᱱᱟᱜ ᱥᱟᱱᱛᱟᱲᱤ ᱛᱮᱠᱚ ᱯᱟᱲᱦᱟᱜ ᱠᱟᱱᱟ᱾ ᱡᱮᱞᱮᱠᱟ ᱵᱟᱝᱞᱟ ᱢᱤᱰᱤᱭᱟᱢ ᱨᱮ ᱜᱤᱫᱽᱨᱟᱹ ᱠᱚ ᱯᱟᱲᱦᱟᱣ ᱟᱠᱟᱱ ᱛᱟᱵᱚᱱᱟ, ᱱᱚᱰᱮ ᱥᱟᱱᱛᱟᱲᱤ ᱢᱤᱰᱤᱭᱟᱢ ᱛᱮᱠᱚ ᱯᱟᱲᱦᱟᱜ ᱠᱟᱱᱟ, ᱤᱱᱟᱹ ᱠᱟᱱ ᱜᱮᱭᱟ, ᱤᱱᱟᱹ ᱥᱤᱞᱮᱵᱟᱥ ᱠᱟᱱ ᱜᱮᱭᱟ, ᱤᱱᱠᱟᱹ ᱜᱮ ᱯᱟᱲᱦᱟᱣ ᱠᱟᱱᱟ᱾ ᱛᱚ ᱟᱵᱚᱨᱮᱱ ᱜᱤᱫᱽᱨᱟᱹ ᱫᱚ ᱥᱟᱱᱛᱟᱲᱤ ᱛᱮᱠᱚ ᱨᱚᱲ ᱮᱫᱟ ᱚᱲᱟᱜ ᱨᱮ, ᱩᱱᱠᱩ ᱥᱟᱱᱛᱟᱲᱤ ᱛᱮ ᱯᱟᱲᱦᱟᱣ ᱨᱮ ᱢᱤᱫᱴᱟᱝ ᱫᱟᱣ ᱠᱚ ᱧᱟᱢ ᱟᱠᱟᱫᱟ, ᱟᱨᱚ ᱥᱚᱦᱞᱮ ᱛᱮᱠᱚ ᱵᱩᱡᱷᱟᱹᱣ ᱫᱟᱲᱮᱭᱟᱜᱼᱟ, ᱟᱨᱚ ᱠᱚ ᱞᱟᱦᱟ ᱫᱟᱲᱮᱭᱟᱜᱼᱟ᱾ ᱱᱚᱣᱟ ᱦᱚᱛᱮ ᱛᱮᱜᱮ ᱱᱚᱣᱟ ᱥᱟᱱᱛᱟᱲᱤ ᱢᱤᱰᱤᱭᱟᱢ ᱫᱚ᱾ ᱟᱫᱚ ᱱᱚᱣᱟ ᱨᱮ ᱟᱹᱠᱷᱤᱨ ᱵᱟᱹᱱᱩᱜᱼᱟ ᱱᱚᱝᱠᱟ ᱫᱚ ᱵᱟᱝᱟ, ᱱᱩᱠᱩ ᱫᱚ ᱡᱷᱚᱛᱚ ᱞᱮᱠᱟᱱ ᱡᱟᱭᱜᱟ ᱨᱮᱜᱮ ᱠᱟᱹᱢᱤ ᱨᱮᱠᱚ ᱞᱟᱜᱟᱜᱼᱟ᱾ ᱡᱮᱞᱮᱠᱟ ᱵᱟᱝᱞᱟ ᱢᱤᱰᱤᱭᱟᱢ ᱨᱮ ᱥᱮ ᱤᱝᱞᱤᱥ ᱢᱤᱰᱤᱭᱟᱢ ᱥᱮ ᱦᱤᱱᱫᱤ ᱢᱤᱰᱤᱭᱟᱢ, ᱡᱟᱦᱟᱸ ᱜᱮ ᱢᱤᱰᱤᱭᱟᱢ ᱠᱚ ᱟᱵᱚ ᱥᱩᱨ ᱨᱮ ᱢᱮᱱᱟᱜ ᱫᱚ, ᱚᱱᱟ ᱠᱚᱨᱮ ᱜᱤᱫᱽᱨᱟᱹ ᱯᱟᱲᱦᱟᱣ ᱠᱟᱛᱮ ᱡᱟᱦᱟᱸ ᱡᱟᱦᱟᱸ ᱯᱷᱮᱥᱤᱞᱤᱴᱤ ᱠᱚ ᱧᱟᱢᱟ, ᱡᱟᱦᱟᱸ ᱡᱟᱦᱟᱸ ᱡᱟᱭᱜᱟ ᱨᱮ ᱩᱱᱠᱩ ᱠᱚ ᱪᱟᱞᱟᱣ ᱫᱟᱲᱮᱭᱟᱜᱼᱟ, ᱴᱷᱤᱠ ᱚᱱᱠᱟ ᱜᱮ ᱟᱵᱚᱨᱮᱱ ᱜᱤᱫᱽᱨᱟᱹ ᱦᱚᱸᱠᱚ ᱥᱮᱱ ᱫᱟᱲᱮᱭᱟᱜᱼᱟ᱾ ᱟᱪᱪᱷᱟ, ᱟᱹᱰᱤ ᱱᱟᱯᱟᱭ ᱠᱟᱛᱷᱟ ᱱᱚᱣᱟ᱾ ᱟᱨ ᱱᱚᱣᱟ ᱫᱚ ᱥᱚᱨᱠᱟᱨᱮ ᱠᱩᱨᱩᱢᱩᱴᱩ ᱠᱟᱫᱟ, ᱥᱚᱨᱠᱟᱨᱮ ᱠᱚᱨᱟᱣ ᱟᱵᱚᱱ ᱠᱟᱱᱟ᱾ ᱱᱚᱰᱮ ᱫᱚ ᱡᱷᱚᱛᱚ ᱨᱮᱜᱮ ᱟᱵᱚ ᱫᱚ ᱠᱟᱹᱢᱤ ᱨᱮ ᱞᱟᱜᱟᱜ ᱛᱟᱵᱚᱱᱟ ᱥᱮ ᱠᱟᱹᱢᱤ ᱨᱮ ᱱᱩᱠᱩ ᱜᱤᱫᱽᱨᱟᱹ ᱠᱚ ᱞᱟᱜᱟᱜ ᱛᱟᱵᱚᱱᱟ᱾ ᱟᱪᱪᱷᱟ, ᱱᱚᱜᱼᱚᱸᱰᱮ ᱟᱨᱚ ᱢᱟᱱᱮ ᱟᱹᱰᱤ ᱥᱮᱫᱟᱭ ᱠᱷᱚᱱ ᱜᱮ ᱦᱟᱸᱜ ᱯᱮ ᱧᱮᱞ ᱟᱹᱜᱩ ᱟᱠᱟᱫ ᱛᱟᱵᱚᱱᱟ, ᱱᱚᱜᱼᱚ ᱡᱟᱦᱟᱸᱭ ᱥᱟᱱᱛᱟᱲᱤ ᱚᱞᱚᱜ ᱯᱟᱲᱦᱟᱣ ᱢᱟᱱᱮ ᱦᱩᱫᱤᱥ ᱠᱟᱛᱮ ᱡᱟᱦᱟᱸ ᱫᱤᱨᱜᱷᱚ ᱫᱤᱱ ᱮᱥᱮᱠᱟ ᱥᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱞᱟᱹᱲᱦᱟᱹᱭ ᱟᱹᱜᱩ ᱟᱠᱟᱫᱟᱭ, ᱟᱨ ᱟᱵᱚ ᱵᱚᱱ ᱠᱷᱚᱡᱽ ᱟᱠᱟᱫᱟ ᱡᱮ ᱟᱵᱚᱨᱮᱱ ᱜᱤᱫᱽᱨᱟᱹ ᱦᱚᱸ ᱟᱵᱚᱣᱟᱜ ᱯᱟᱹᱨᱥᱤ, ᱟᱵᱚᱣᱟᱜ ᱢᱤᱰᱤᱭᱟᱢ ᱛᱮᱵᱚᱱ ᱯᱟᱲᱦᱟᱣ ᱠᱚᱣᱟ, ᱟᱨ ᱠᱚ ᱞᱮᱠᱟᱜᱮ ᱟᱵᱚ ᱦᱚᱸ ᱢᱤᱫᱴᱮᱱ ᱢᱟᱱᱮ ᱚᱞ ᱯᱟᱲᱦᱟᱣ ᱥᱮᱪᱮᱫ ᱟᱹᱠᱤᱞ ᱠᱟᱛᱮ ᱵᱤᱵᱷᱤᱱᱱᱚ ᱨᱚᱠᱚᱢ ᱫᱚᱯᱛᱚᱨ ᱠᱚᱨᱮ ᱠᱟᱹᱢᱤᱭᱟᱹ ᱞᱮᱠᱟ ᱛᱮᱵᱚᱱ ᱛᱮᱭᱟᱨ ᱠᱚᱣᱟ᱾ ᱚᱱᱟ ᱩᱭᱦᱟᱹᱨ ᱠᱟᱛᱮ ᱜᱮ ᱦᱟᱸᱜ ᱵᱚᱱ ᱞᱟᱹᱲᱦᱟᱹᱭ ᱠᱟᱫᱟ ᱥᱮᱵᱚᱱ ᱱᱚᱣᱟ ᱥᱟᱱᱛᱟᱲᱤ ᱯᱟᱹᱨᱥᱤ ᱵᱚᱱ ᱥᱮᱞᱮᱫ ᱦᱚᱪᱚ ᱠᱟᱫᱟ ᱥᱚᱝᱵᱤᱫᱷᱟᱱ ᱨᱮᱦᱚᱸ᱾ ᱟᱫᱚ ᱜᱚᱢᱠᱮ, ᱟᱢ ᱢᱟ ᱢᱤᱫᱴᱮᱱ ᱱᱚᱣᱟ ᱵᱟᱝ ᱦᱟᱹᱴᱤᱧ ᱟᱠᱟᱱ ᱢᱮᱫᱽᱱᱤᱯᱩᱨ ᱰᱤᱥᱴᱨᱤᱠᱴ ᱨᱮᱱ ᱮᱥᱮᱠᱟ ᱨᱮᱱ ᱢᱤᱫᱴᱮᱱ ᱥᱮᱠᱨᱮᱴᱟᱨᱤ ᱦᱚᱸ ᱠᱟᱱᱟᱢ, ᱛᱟᱦᱞᱮ ᱚᱱᱟ ᱤᱫᱤ ᱠᱟᱛᱮ ᱩᱭᱦᱟᱹᱨ ᱵᱷᱟᱵᱽᱱᱟ ᱚᱠᱟ ᱞᱮᱠᱟ? ᱟᱫᱚ ᱱᱚᱣᱟ ᱢᱟ ᱥᱮᱢᱞᱮᱫ ᱫᱚ ᱯᱷᱮᱰᱟᱛ ᱨᱮᱜᱮ ᱩᱭᱦᱟᱹᱨ ᱞᱮᱫᱟᱭ᱾ ᱟᱨ ᱥᱮᱢᱞᱮᱫ ᱢᱟᱱᱮ ᱜᱩᱨᱩ ᱜᱚᱢᱠᱮ, ᱜᱩᱨᱩ ᱜᱚᱢᱠᱮ ᱩᱭᱦᱟᱹᱨ ᱞᱮᱫᱟᱭ ᱡᱮ ᱥᱟᱱᱛᱟᱲᱤ ᱛᱟᱞᱟᱛᱮ, ᱚᱞᱪᱤᱠᱤ ᱛᱟᱞᱟᱛᱮ ᱟᱵᱚᱨᱮᱱ ᱜᱤᱫᱽᱨᱟᱹ ᱠᱚ ᱯᱟᱲᱦᱟᱜᱼᱟ᱾ ᱚᱱᱟ ᱥᱟᱹᱨᱤᱨᱮ ᱛᱮᱦᱮᱧ ᱡᱚᱣᱟᱣ ᱟᱠᱟᱱᱟ᱾ ᱛᱚᱵᱮ ᱟᱵᱚ ᱡᱟᱦᱟᱸ ᱛᱤᱱᱟᱹᱜ ᱵᱚᱱ ᱟᱥᱟ ᱟᱠᱟᱱᱟ, ᱩᱱᱟᱹᱜ ᱫᱚ ᱟᱹᱣᱨᱤᱭᱟᱜᱼᱟ, ᱩᱱᱟᱹᱜ ᱥᱟᱱᱛᱟᱲᱤ ᱢᱤᱰᱤᱭᱟᱢ ᱥᱠᱩᱞ ᱟᱹᱣᱨᱤ ᱵᱚᱱ ᱧᱟᱢᱟ᱾ ᱟᱨ ᱱᱚᱣᱟ ᱨᱮ ᱡᱷᱚᱛᱚ ᱦᱚᱲ ᱢᱟ ᱢᱤᱫ ᱴᱷᱮᱱ ᱵᱟᱹᱱᱩᱜ ᱵᱚᱱᱟ, ᱦᱟᱱᱛᱮ ᱱᱟᱛᱮ ᱨᱮ ᱢᱮᱱᱟᱜ ᱵᱚᱱᱟ᱾ ᱡᱚᱛᱚ ᱡᱟᱭᱜᱟ ᱨᱮ ᱚᱱᱠᱟ ᱥᱟᱱᱛᱟᱲᱤ ᱢᱤᱰᱤᱭᱟᱢ ᱥᱠᱩᱞ ᱦᱚᱸ ᱟᱹᱣᱨᱤ ᱵᱮᱱᱟᱣ ᱨᱟᱠᱟᱵᱼᱟ᱾ ᱡᱟᱦᱟᱸ ᱠᱷᱟᱹᱛᱤᱨ ᱟᱵᱚᱨᱮᱱ ᱡᱚᱛᱚᱢ ᱜᱤᱫᱽᱨᱟᱹ ᱜᱮ ᱥᱟᱱᱛᱟᱲᱤ ᱢᱤᱰᱤᱭᱟᱢ ᱨᱮᱱᱟᱜ ᱯᱟᱲᱦᱟᱣ ᱨᱮᱱᱟᱜ ᱫᱟᱣ ᱠᱚ ᱧᱟᱢ ᱮᱫᱟ, ᱚᱱᱠᱟ ᱦᱚᱸ ᱵᱟᱝ ᱠᱟᱱᱟ᱾ ᱛᱚᱵᱮ ᱛᱟᱭᱚᱢ ᱛᱟᱭᱚᱢ ᱛᱮ ᱦᱩᱭᱩᱜᱼᱟ᱾ ᱟᱨ ᱱᱚᱣᱟ ᱨᱮᱱᱟᱜ ᱡᱟᱦᱟᱸ ᱯᱚᱨᱤᱠᱟᱴᱷᱟᱢᱳ ᱚᱱᱠᱟ ᱵᱟᱝ ᱛᱮᱭᱟᱨ ᱨᱟᱠᱟᱵ ᱟᱠᱟᱱᱟ᱾ ᱛᱚᱵᱮ ᱱᱮ ᱛᱚ ᱮᱦᱚᱵ ᱟᱠᱟᱱᱟ, ᱢᱤᱫᱴᱟᱝ ᱜᱤᱫᱽᱨᱟᱹ ᱪᱮᱫ ᱞᱮᱠᱟ ᱡᱟᱱᱟᱢ ᱛᱟᱭᱚᱢ ᱜᱮ ᱫᱟᱹᱲ ᱜᱚᱫᱟ, ᱚᱱᱠᱟ ᱫᱚ ᱵᱟᱝ ᱠᱟᱱᱟ᱾ ᱴᱷᱤᱠ ᱱᱚᱣᱟ ᱥᱟᱱᱛᱟᱲᱤ ᱢᱤᱰᱤᱭᱟᱢ ᱦᱚᱸ ᱮᱱᱟᱝ ᱮᱛᱚᱦᱚᱵ ᱨᱮ ᱡᱟᱦᱟᱸ ᱞᱮᱠᱟ ᱵᱚᱱ ᱧᱮᱞ ᱞᱮᱫᱟ, ᱚᱱᱟ ᱠᱷᱚᱱ ᱫᱚ ᱟᱹᱰᱤᱴᱟᱜ ᱜᱮ ᱞᱟᱦᱟ ᱟᱠᱟᱱᱟ᱾ ᱟᱨ ᱱᱚᱣᱟ ᱫᱚ ᱞᱟᱦᱟ ᱪᱟᱞᱟᱜᱼᱟ᱾ ᱟᱨ ᱱᱚᱣᱟ ᱫᱚ ᱜᱩᱨᱩ ᱜᱚᱢᱠᱮ ᱩᱭᱦᱟᱹᱨ ᱥᱮ ᱥᱮᱢᱞᱮᱫᱟᱜ ᱩᱭᱦᱟᱹᱨ ᱛᱟᱦᱮᱸ ᱠᱟᱱᱟ ᱡᱮ ᱦᱟᱯᱮᱱ ᱫᱤᱱ ᱢᱤᱫ ᱚᱠᱛᱮ ᱦᱟᱸᱜ ᱥᱟᱱᱛᱟᱲᱤ ᱢᱤᱰᱤᱭᱟᱢ ᱦᱩᱭᱩᱜᱼᱟ, ᱥᱟᱱᱛᱟᱲᱤ ᱢᱤᱰᱤᱭᱟᱢ ᱛᱮ ᱟᱵᱚᱨᱮᱱ ᱜᱤᱫᱽᱨᱟᱹ ᱠᱚ ᱯᱟᱲᱦᱟᱜᱼᱟ᱾ ᱟᱨ ᱚᱱᱟ ᱥᱟᱹᱜᱩᱱ ᱫᱤᱱ ᱫᱚ ᱥᱮ ᱥᱟᱹᱜᱩᱱ ᱢᱟᱦᱟ ᱫᱚ ᱥᱮᱴᱮᱨ ᱟᱠᱟᱱᱟ᱾ ᱛᱮᱦᱮᱧ ᱟᱵᱚᱨᱮᱱ ᱜᱤᱫᱽᱨᱟᱹ ᱠᱚ ᱯᱟᱲᱦᱟᱜ ᱠᱟᱱᱟ ᱠᱚ ᱱᱟᱯᱟᱭ ᱛᱮᱜᱮ᱾ ᱟᱪᱪᱷᱟ, ᱱᱚᱰᱮᱱᱟᱜ ᱟᱨᱚ ᱡᱟᱦᱟᱸᱭ ᱥᱟᱺᱜᱤᱧ ᱨᱮᱱ ᱡᱟᱦᱟᱸᱭ ᱦᱮᱱᱟᱜ ᱠᱚ ᱛᱟᱵᱚᱱᱟ, ᱟᱵᱚᱨᱮᱱ ᱥᱟᱱᱛᱟᱲᱤ ᱯᱟᱹᱨᱥᱤ ᱚᱞ ᱯᱟᱲᱦᱟᱣ ᱨᱮᱱ ᱡᱟᱦᱟᱸᱭ ᱨᱟᱹᱥᱠᱤᱭᱟᱱ ᱠᱚ, ᱩᱱᱠᱩ ᱚᱠᱟ ᱞᱮᱠᱟ ᱛᱮᱠᱚ ᱡᱳᱜᱟᱡᱳᱜᱟ? ᱚᱱᱠᱟᱱᱟᱜ ᱠᱚ ᱡᱳᱜᱟᱡᱳᱜᱽ ᱱᱟᱢᱵᱟᱨ ᱠᱚ ᱢᱮᱱᱟᱜ ᱟᱠᱟᱫᱟ ᱠᱤ? ᱦᱮᱸ, ᱚᱱᱟ ᱥᱠᱩᱞ ᱨᱮᱱᱟᱜ ᱡᱟᱦᱟᱸ ᱱᱳᱴᱤᱯᱷᱤᱠᱮᱥᱚᱱ ᱠᱚ ᱮᱢ ᱟᱠᱟᱫᱟ, ᱚᱱᱟ ᱨᱮᱜᱮ ᱵᱟᱨᱭᱟ ᱠᱚᱱᱴᱟᱠᱴ ᱱᱚᱢᱵᱚᱨ ᱢᱮᱱᱟᱜᱼᱟ᱾ ᱚᱱᱟ ᱫᱚ ᱦᱩᱭᱩᱜ ᱠᱟᱱᱟ 7001754795, ᱟᱨ ᱢᱤᱫᱴᱟᱝ ᱢᱮᱱᱟᱜᱼᱟ 9609130826᱾ ᱱᱮᱜᱼᱮ ᱱᱤᱭᱟᱹ ᱵᱟᱨᱭᱟ ᱱᱚᱢᱵᱚᱨ ᱢᱮᱱᱟᱜᱼᱟ᱾ ᱱᱚᱣᱟᱛᱮ ᱥᱟᱺᱜᱤᱧ ᱠᱷᱚᱱ ᱦᱚᱸᱯᱮ ᱡᱳᱜᱟᱡᱳᱜᱽ ᱫᱟᱲᱮᱭᱟ ᱛᱟᱵᱚᱱᱟ᱾ ᱦᱳᱭ, ᱱᱚᱣᱟ ᱥᱟᱺᱜᱤᱧ ᱨᱚᱯᱚᱲ ᱠᱚᱫᱚ ᱟᱨᱚ ᱥᱠᱨᱤᱱ ᱨᱮ ᱦᱟᱸᱜ ᱫᱮᱠᱷᱟᱜᱼᱟ᱾ ᱮᱱᱛᱮ ᱨᱮᱦᱚᱸ ᱡᱟᱦᱟᱸᱭ ᱠᱚ ᱵᱟᱝ ᱯᱮ ᱴᱷᱤᱠᱟᱹ ᱫᱟᱲᱮᱭᱟᱜ ᱠᱷᱟᱱ ᱦᱟᱸᱜ, ᱟᱨᱚ ᱱᱚᱝᱠᱟᱱᱟᱜ ᱜᱮ ᱠᱩᱠᱞᱤ ᱫᱚᱦᱚᱭ ᱯᱮ, ᱛᱟᱭᱚᱢ ᱫᱟᱨᱟᱢ ᱟᱨᱦᱚᱸ ᱱᱚᱝᱠᱟ ᱜᱮ ᱟᱯᱮᱭᱟᱜ ᱛᱮᱞᱟ ᱞᱮ ᱮᱢᱟ᱾ ᱢᱟ ᱟᱫᱚ ᱡᱟᱦᱟᱸᱭ ᱠᱚ ᱚᱱᱠᱟ ᱟᱯᱮ ᱦᱟᱸᱜ ᱯᱮ ᱠᱷᱚᱡᱚᱜ ᱠᱟᱱ ᱛᱟᱵᱚᱱᱟ, ᱢᱟ ᱟᱫᱚ ᱚᱱᱟ ᱥᱠᱩᱞ ᱨᱮ ᱪᱟᱞᱟᱣ ᱠᱟᱛᱮ ᱥᱮ ᱥᱟᱺᱜᱤᱧ ᱨᱚᱯᱚᱲ ᱛᱮᱦᱚᱸ ᱟᱯᱮ ᱫᱚ ᱨᱚᱯᱚᱲ ᱛᱟᱵᱚᱱ ᱯᱮ᱾ ᱢᱟ ᱮᱱᱠᱷᱟᱱ ᱡᱚᱦᱟᱨ᱾